ᱯᱟᱜᱽᱞᱟ ᱜᱤᱧ ᱵᱩᱡᱷᱟᱹᱣ ᱪᱟᱵᱟᱭᱟ᱾ ᱫᱩᱱᱤᱭᱟᱹ ᱨᱮᱱᱟᱜ ᱦᱟᱞᱚᱛ ᱧᱮᱞ ᱠᱟᱛᱮ ᱤᱧ ᱫᱩᱧ ᱯᱟᱜᱽᱞᱟ ᱪᱟᱵᱟᱜᱼᱟ᱾ ᱯᱟᱜᱽᱞᱟ ᱯᱟᱜᱽᱞᱟ ᱛᱮ ᱞᱟᱥᱴ ᱤᱧ ᱜᱩᱡᱩᱜᱼᱟ᱾ ᱵᱟᱹᱧ ᱪᱟᱢᱲᱟᱣ ᱫᱟᱲᱮᱭᱟᱜ ᱠᱟᱱᱟ ᱱᱚᱣᱟ ᱵᱚᱦᱚᱜ ᱨᱮ ᱴᱮᱱᱥᱚᱱ᱾ ᱟᱫᱚ ᱵᱟᱹᱧ ᱵᱟᱧᱪᱟᱜᱼᱟ ᱪᱮᱫ ᱪᱚᱝ᱾ ᱫᱟᱞ ᱜᱚᱡ ᱪᱟᱵᱟ ᱠᱚᱣᱟᱧ ᱫᱩᱱᱤᱭᱟᱹ ᱨᱮᱱ ᱦᱚᱲ ᱡᱚᱛᱚ ᱦᱚᱲ᱾ ᱤᱱᱟᱹ ᱛᱟᱭᱚᱢ ᱤᱧ ᱦᱚᱧ ᱜᱩᱡᱩᱜᱼᱟ᱾ ᱟᱹᱰᱤ ᱜᱟᱱᱤᱧ ᱯᱟᱜᱽᱞᱟ ᱪᱟᱵᱟᱭᱮᱱᱟ᱾ ᱵᱟᱯᱨᱮ, ᱥᱟᱱᱛᱤ ᱜᱮ ᱵᱟᱹᱱᱩᱜᱼᱟ᱾ ᱩᱯᱷ᱾ ᱱᱩᱭ ᱜᱚᱲᱚᱢ ᱫᱚᱭ ᱪᱤᱠᱟᱹᱜ ᱠᱟᱱᱟ? ᱱᱩᱭ ᱢᱟ ᱟᱹᱰᱤ ᱯᱷᱩᱨᱛᱤ ᱜᱚᱲᱚᱢ ᱠᱟᱱᱟ, ᱢᱮᱱᱠᱷᱟᱱ ᱱᱚᱰᱮ ᱜᱩᱲᱫᱟᱹᱣ ᱟᱠᱟᱱᱟ, ᱯᱟᱪᱮ ᱨᱩᱣᱟᱹᱜ ᱠᱟᱱᱟᱭ᱾ ᱦᱟᱯᱮ, ᱠᱩᱞᱤᱭᱮ ᱞᱮᱜᱤᱧ, ᱛᱟᱯᱚᱨᱮ ᱵᱟᱲᱟᱭᱚᱜᱼᱟ᱾ ᱮ ᱜᱚᱲᱚᱢ, ᱜᱚᱲᱚᱢ᱾ ᱜᱚᱡ, ᱜᱚᱡ, ᱟᱢ ᱫᱚᱧ ᱜᱚᱡ᱾ ᱜᱚᱲᱚᱢ ᱟᱢ ᱜᱮ ᱵᱟ? ᱟᱨ ᱵᱟ ᱪᱮᱛᱟ, ᱟᱢ ᱜᱚᱡ ᱤᱧ ᱞᱟᱜᱟᱜ᱾ ᱱᱮ ᱨᱮᱜᱤᱧ ᱞᱮᱢᱵᱩᱫ ᱜᱚᱡ ᱠᱮᱢᱟ ᱦᱩᱱᱟᱹᱝ, ᱵᱩᱡᱷᱟᱹᱣ? ᱦᱮᱸ, ᱤᱧ ᱞᱟᱹᱭᱮᱫ ᱪᱮ ᱨᱩᱣᱟᱹᱜ ᱠᱟᱱᱟᱢ, ᱚᱱᱟᱛᱮᱧ ᱠᱩᱞᱤ ᱵᱩᱡᱷᱟᱹᱣᱮᱫ ᱢᱮ ᱨᱩᱣᱟᱹ, ᱛᱟᱦᱮᱸᱫᱚᱜᱼᱟ᱾ ᱜᱷᱚᱴᱚᱱᱟ ᱟᱹᱰᱤ ᱥᱤᱨᱤᱭᱟᱥ ᱟᱠᱟᱱᱟ᱾ ᱜᱷᱚᱴᱚᱱᱟ? ᱱᱚᱣᱟ ᱢᱮᱫ ᱡᱟᱦᱟᱸ ᱵᱟᱝ ᱧᱮᱞ ᱠᱟᱛᱷᱟ, ᱚᱱᱟᱭ ᱧᱮᱞ ᱠᱮᱜᱼᱟ᱾ ᱥᱟᱹᱨᱤ? ᱫᱩᱲᱩᱵ ᱢᱮᱧ ᱞᱟᱹᱭᱟᱢ ᱠᱟᱱᱟ᱾ ᱪᱮᱫ ᱪᱤᱠᱟᱹᱭᱮᱱᱟ ᱜᱚᱲᱚᱢ? ᱦᱮᱸ? ᱪᱮᱫ ᱪᱤᱠᱟᱹ ᱟᱠᱟᱱᱟ? ᱪᱮᱫ ᱪᱤᱠᱟᱹ ᱟᱠᱟᱱᱟ? ᱦᱮᱸ? ᱞᱟᱹᱭᱟᱢᱟᱹᱧ ᱡᱩᱫᱤ, ᱦᱮᱸ᱾ ᱱᱚᱰᱮ ᱜᱮᱢ ᱜᱩᱲᱫᱟᱹᱣ ᱩᱛᱟᱹᱨᱚᱜᱼᱟ᱾ ᱜᱩᱲᱫᱟᱹᱣ? ᱦᱮᱸ᱾ ᱵᱟᱝᱟ, ᱵᱟᱝᱟ, ᱜᱩᱲᱫᱟᱹᱣ ᱠᱚᱫᱚ ᱵᱟᱹᱧ ᱵᱟᱢ ᱜᱩᱲᱫᱟᱹᱣᱟ ᱛᱚ? ᱦᱮᱸ, ᱦᱮᱸ᱾ ᱦᱮᱸ? ᱰᱟᱹᱝᱨᱤ᱾ ᱟᱞᱮ ᱰᱟᱹᱝᱨᱤ ᱟᱫ ᱞᱮᱱᱟᱭ᱾ ᱩᱱᱤ ᱯᱟᱱᱛᱮᱧ ᱥᱮᱱ ᱞᱮᱱᱟ᱾ ᱟᱪᱪᱷᱟ᱾ ᱚᱠᱟ ᱥᱮᱱ ᱢᱟᱥᱮ? ᱚᱠᱟ ᱥᱮᱱ? ᱰᱟᱹᱦᱤ ᱥᱮᱱ᱾ ᱚ ᱦᱚᱸ᱾ ᱡᱩᱫᱤᱧ ᱥᱮᱱ ᱞᱮᱱᱟ, ᱦᱮᱸ᱾ ᱰᱟᱹᱦᱤ ᱞᱟᱜᱟᱣ ᱠᱟᱛᱮ ᱚᱱᱟ ᱡᱮ ᱵᱤᱨ ᱵᱟᱹᱱᱩᱜᱼᱟ? ᱦᱳᱭ, ᱦᱳᱭ᱾ ᱦᱮᱸ? ᱦᱳᱭ᱾ ᱚᱸᱰᱮ ᱨᱟᱴ ᱨᱩᱴ ᱤᱧ ᱟᱸᱡᱚᱢ ᱠᱮᱫᱟ᱾ ᱨᱟᱴ ᱨᱩᱴ? ᱦᱟᱹᱛᱤ? ᱨᱟᱴ ᱨᱩᱴ ᱤᱧ ᱟᱸᱡᱚᱢ ᱠᱮᱫᱟ᱾ ᱦᱟᱹᱛᱤ ᱯᱟᱪᱮ? ᱱᱚᱜᱼᱚᱭ ᱱᱚᱣᱟ ᱜᱮᱛᱚ ᱠᱟᱛᱷᱟ ᱢᱟ, ᱜᱚᱲᱚᱢ᱾ ᱦᱮᱸ᱾ ᱦᱟᱹᱛᱤ ᱵᱷᱟᱹᱵᱤ ᱠᱟᱛᱮᱱ ᱜᱤᱧ ᱪᱟᱞᱟᱣ ᱞᱮᱱᱟ᱾ ᱟᱪᱪᱷᱟ᱾ ᱵᱩᱡᱷᱟᱹᱣ? ᱛᱟᱨᱯᱚᱨ ᱪᱤᱞᱤ ᱧᱟᱢ ᱤᱧ ᱞᱟᱹᱭ ᱦᱟᱯᱮᱧ ᱧᱮᱞ ᱞᱮᱜᱮ, ᱪᱤᱞᱤ ᱨᱟᱴ ᱨᱩᱴ ᱮᱜᱼᱟᱭ᱾ ᱵᱟᱠᱷᱟᱡ ᱟᱹᱛᱩ ᱦᱚᱲᱤᱧ ᱦᱚᱦᱚ ᱟᱠᱚᱣᱟ᱾ ᱢᱟᱲᱟᱝ ᱤᱧ ᱪᱟᱞᱟᱣᱮᱱᱟ, ᱪᱟᱞᱟᱣᱮᱱᱟ᱾ ᱥᱩᱨ ᱡᱚᱠᱷᱚᱱᱤᱧ ᱪᱟᱞᱟᱣᱮᱱᱟ, ᱢᱤᱫᱴᱟᱝ ᱠᱚᱲᱟ ᱟᱨ ᱠᱩᱲᱤ ᱠᱤᱱ ᱦᱟᱹᱲᱩᱵ ᱟᱠᱟᱱᱟ᱾ ᱮ ᱜᱚᱲᱚᱢ, ᱪᱤ ᱱᱚᱣᱟ ᱠᱚᱫᱚ ᱪᱮᱫ ᱛᱮᱢ ᱧᱮᱞ ᱡᱚᱝᱟᱜ ᱠᱟᱱᱟ? ᱚᱱᱟ ᱜᱮᱛᱚ, ᱱᱚᱣᱟ ᱚᱠᱟ ᱵᱟᱝ ᱧᱮᱞ ᱠᱟᱛᱷᱟ ᱚᱱᱟᱧ ᱧᱮᱞ ᱟᱱᱟ, ᱚᱱᱟ ᱠᱷᱟᱹᱛᱤᱨ ᱦᱟᱲᱟᱢᱤᱧ ᱵᱩᱡᱷᱟᱹᱣ ᱠᱮᱫ᱾ ᱦᱮᱸ, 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 ᱛᱟᱭᱚᱢ ᱛᱮ ᱡᱚᱠᱷᱚᱱ ᱵᱮᱥ ᱴᱷᱤᱠᱤᱧ ᱧᱮᱞ ᱠᱮᱫ ᱠᱤᱱᱟ, ᱛᱟᱨᱯᱚᱨᱮᱧ ᱦᱚᱦᱚᱣᱟᱫ ᱠᱤᱱᱟ᱾ ᱦᱮᱸ᱾ ᱛᱟᱨᱯᱚᱨᱮ? ᱠᱚᱲᱟᱭ ᱞᱟᱹᱭᱟ, "ᱟᱯ ᱠᱚᱱ ᱦᱮ? ᱟᱯ ᱠᱚᱱ ᱦᱮ?" ᱚᱱᱟ ᱫᱚ ᱦᱤᱱᱫᱤ ᱛᱮ ᱯᱟᱪᱮ? ᱦᱤᱱᱫᱤ ᱛᱮ ᱞᱟᱹᱭ ᱟᱭ, "ᱟᱯ ᱠᱚᱱ ᱦᱮ? ᱟᱯ ᱭᱟᱦᱟᱸ ᱠᱭᱟ ᱠᱚᱨᱛᱟ ᱦᱮ?" ᱠᱚᱨᱛᱟ ᱠᱚᱭ ᱞᱟᱹᱭᱟᱫ ᱢᱮᱭᱟ? ᱠᱚᱨᱛᱟ ᱢᱚᱨᱛᱟ ᱠᱚᱭ ᱞᱟᱹᱭ ᱠᱮᱫ ᱠᱷᱟᱱ ᱤᱧ ᱨᱟᱹᱜᱤᱭᱮᱱᱟ᱾ ᱟᱨ ᱠᱩᱲᱤ, ᱠᱩᱲᱤ ᱪᱮᱫ ᱮᱢ ᱠᱩᱞᱤ ᱠᱮᱫᱮᱭᱟ? ᱪᱮᱫ ᱯᱮ ᱨᱚᱲᱟᱫ ᱢᱮᱭᱟ? ᱠᱩᱲᱤ ᱩᱱᱤ ᱢᱟᱭ ᱞᱟᱹᱭᱮᱫ, ᱫᱟᱫᱟ ᱤᱠᱟᱹ ᱠᱟᱹᱧ ᱢᱮ, ᱫᱟᱫᱟ ᱤᱠᱟᱹ ᱠᱟᱹᱧ ᱢᱮ᱾ ᱢᱮᱱᱫᱚ ᱥᱟᱱᱛᱟᱲ ᱠᱟᱱᱟᱭ? ᱥᱟᱱᱛᱟᱲ ᱠᱩᱲᱤ ᱜᱮ ᱫᱟᱫᱟ ᱟᱹᱧ ᱠᱟᱱᱟ᱾ ᱟᱨ ᱠᱚᱲᱟ ᱫᱚ ᱤᱭᱟᱹ᱾ ᱢᱮᱱᱫᱚ ᱢᱩᱥᱞᱟᱹ ᱠᱚᱲᱟ᱾ ᱮᱱᱟ, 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 ᱱᱚᱝᱠᱟᱱ ᱠᱟᱛᱷᱟ ᱠᱟᱱᱟ᱾ ᱱᱤᱛᱚᱜ ᱫᱷᱟᱹᱨᱛᱤ ᱯᱩᱨᱟᱹ ᱵᱚᱫᱚᱞ ᱪᱟᱵᱟᱭᱮᱱᱟ᱾ ᱪᱮᱫ ᱤᱧ ᱞᱟᱹᱭᱟ? ᱡᱩᱜᱽ ᱪᱮᱫ ᱪᱤᱠᱟᱹᱭᱮᱱᱟ? ᱱᱚᱣᱟ ᱢᱮᱱ ᱪᱮᱫ ᱵᱟᱝ ᱧᱮᱞ ᱠᱟᱛᱷᱟ ᱚᱱᱟᱭ ᱧᱮᱞ ᱟᱱᱟ᱾ ᱦᱮᱸ, ᱦᱮᱸ, ᱦᱮᱸ᱾ ᱚᱱᱟ ᱠᱷᱟᱹᱛᱤᱨ ᱤᱧ ᱢᱟ ᱯᱟᱜᱽᱞᱟ ᱜᱤᱧ ᱵᱩᱡᱷᱟᱹᱣ ᱠᱮᱜᱼᱟ᱾ ᱤᱧ ᱦᱚᱸ ᱟᱢᱟᱜ ᱠᱟᱛᱷᱟ ᱟᱸᱡᱚᱢ ᱛᱮ ᱯᱟᱜᱽᱞᱤ ᱜᱤᱧ ᱵᱩᱡᱷᱟᱹᱣ᱾ ᱟᱪᱪᱷᱟ, ᱤᱱᱟᱹ ᱥᱩᱢᱩᱝ ᱫᱚ? ᱟᱨᱦᱚᱸ? ᱟᱨᱦᱚᱸᱧ ᱞᱟᱹᱭᱟᱢ ᱠᱟᱱᱟ᱾ ᱦᱮᱸ᱾ ᱦᱚᱨ ᱛᱤᱧ ᱦᱤᱡᱩᱜ ᱠᱟᱱ ᱛᱟᱦᱮᱸᱫ᱾ ᱦᱮᱸ᱾ ᱦᱚᱨ ᱦᱚᱨ ᱛᱤᱧ ᱦᱤᱡᱩᱜ ᱠᱟᱱᱟ᱾ ᱦᱳᱭ᱾ ᱦᱮᱸ᱾ ᱟᱵᱚ ᱱᱩᱭ ᱡᱮ ᱨᱩᱵᱤ᱾ ᱨᱩᱵᱤ? ᱪᱤᱠᱟᱹᱭᱮᱱᱟ? ᱨᱩᱵᱤ ᱴᱟᱴᱠᱟ ᱜᱤᱧ ᱧᱟᱢ ᱠᱮᱫᱮᱭᱟ, ᱢᱮᱛᱟᱭ ᱠᱟᱹᱱᱟᱹᱧ, "ᱪᱚᱞᱚ ᱥᱮ ᱜᱚᱲᱚᱧ ᱢᱮ ᱫᱚᱠᱟᱱ ᱥᱮᱫ᱾" ᱞᱟᱹᱭᱟ, "ᱵᱟᱝᱟ, ᱱᱤᱛᱚᱜ ᱴᱟᱺᱰᱤ ᱡᱚᱝ ᱤᱧ ᱥᱮᱱᱚᱜᱼᱟ᱾" ᱴᱟᱺᱰᱤ ᱡᱚᱝ? ᱤᱡ ᱡᱚᱝ᱾ ᱟᱪᱪᱷᱟ, ᱟᱪᱪᱷᱟ, ᱟᱪᱪᱷᱟ᱾ ᱪᱟᱞᱟᱣᱮᱱᱟ᱾ ᱪᱟᱞᱟᱣᱮᱱᱟᱭ, ᱛᱟᱞᱟ ᱜᱷᱚᱱᱴᱟ ᱦᱩᱭᱱᱟᱧ ᱛᱟᱺᱜᱤ ᱠᱟᱫᱟ᱾ ᱛᱟᱞᱟ ᱜᱷᱚᱱᱴᱟ? ᱵᱟᱭ ᱩᱰᱩᱠᱚᱜ ᱠᱟᱱᱟᱭ ᱞᱟᱴᱟ ᱠᱷᱚᱱ᱾ ᱪᱮᱫᱟᱜ? ᱤᱧᱤᱧ ᱞᱟᱹᱭᱟ, ᱪᱮᱫ ᱮ ᱪᱤᱠᱟᱹᱭᱮᱱᱟ? ᱮᱴᱠᱮᱴᱚᱬᱮᱭᱮᱱᱟᱭ ᱯᱟᱞᱮ᱾ ᱦᱮᱸ, ᱦᱮᱸ᱾ ᱵᱤᱧ ᱠᱚᱠᱚ ᱥᱚᱜᱟᱜ ᱟᱫᱮᱭᱟ ᱯᱟᱞᱮ᱾ ᱦᱮᱸ? ᱡᱚᱠᱷᱚᱱ ᱥᱩᱨᱤᱧ ᱪᱟᱞᱟᱣᱮᱱᱟ, ᱦᱮᱸ? ᱪᱮᱫ ᱤᱧ ᱞᱟᱹᱭᱟ? ᱚᱱᱮ ᱡᱮ ᱢᱮᱱ ᱚᱠᱟ ᱵᱟᱝ ᱧᱮᱞ ᱠᱟᱛᱷᱟ ᱚᱱᱟᱭ ᱧᱮᱞ ᱠᱮᱫᱟ᱾ ᱤᱡ ᱮᱢ ᱧᱮᱞ ᱠᱮᱜᱼᱟ? ᱚᱱᱟ ᱫᱚ ᱵᱟᱝᱟ᱾ ᱟᱫᱚ? ᱦᱮᱸ? ᱟᱫᱚ? ᱤᱡ ᱚᱠᱟ ᱞᱮᱠᱟ ᱥᱚᱣᱟ? ᱰᱷᱟᱱᱰᱟᱱ᱾ ᱰᱷᱟᱱᱰᱟᱱ ᱥᱚᱣᱟ᱾ ᱜᱚᱲᱚᱢ ᱚᱱᱠᱟ ᱟᱫᱚ᱾ ᱢᱮᱱᱠᱷᱟᱱ ᱤᱡ ᱡᱚᱝ ᱫᱩᱲᱩᱵ ᱟᱠᱟᱱᱟᱭ, ᱦᱮᱸ᱾ ᱫᱩᱲᱩᱵ ᱛᱩᱞᱩᱡ ᱜᱮ ᱦᱮᱸ᱾ ᱢᱤᱫᱴᱟᱝ ᱫᱟᱨᱮ ᱱᱚᱝᱠᱟᱭ ᱦᱟᱹᱲᱩᱵ ᱠᱟᱜ ᱛᱮ ᱪᱚᱜ ᱮ ᱪᱷᱩᱴᱟᱹᱣ ᱟᱠᱟᱱᱟ, ᱱᱟᱛᱮ ᱤᱡ ᱦᱚᱸᱭ ᱤᱡᱮᱜᱼᱟ, ᱱᱟᱛᱮ ᱪᱚᱜ ᱦᱚᱸ᱾ ᱚᱱᱟ ᱫᱟᱨᱮ ᱩᱱᱟᱹᱜ ᱥᱮᱱᱴ ᱥᱚ ᱠᱟᱱᱟ? ᱚᱱᱟ ᱫᱚ ᱵᱟᱝᱟ᱾ ᱟᱫᱚ? ᱠᱩᱲᱤ ᱢᱮᱱᱟᱭᱟ ᱟᱡ ᱥᱩᱨ ᱨᱮ᱾ ᱠᱩᱲᱤ? ᱚᱸᱰᱮ ᱫᱚ ᱵᱟᱹᱱᱩᱜ ᱮᱭᱟ᱾ ᱟᱪᱪᱷᱟ᱾ ᱱᱟᱣᱟ ᱨᱮ, ᱱᱟᱣᱟ ᱨᱮ ᱦᱟᱱᱮ᱾ ᱱᱟᱣᱟ ᱨᱮ? ᱪᱮᱫ ᱨᱮ, ᱞᱩᱛᱩᱨ ᱨᱮ? ᱞᱩᱛᱩᱨ ᱨᱮᱫᱚ ᱵᱟᱝ, ᱱᱟᱜᱼᱟᱭ ᱱᱟᱣᱟ ᱨᱮ᱾ ᱴᱤᱲᱤᱝ ᱴᱤᱲᱤᱝ᱾ ᱚ, ᱜᱷᱟᱱᱴᱤ᱾ ᱵᱟᱹᱧ ᱜᱩᱡᱩᱜ ᱠᱟᱱ ᱫᱚ, ᱵᱟᱭ ᱵᱩᱡᱷᱟᱹᱣ ᱫᱟᱲᱮᱭᱟᱜ ᱠᱟᱱᱟ᱾ ᱮ ᱜᱚᱲᱚᱢ᱾ ᱱᱮᱛᱟᱨ ᱵᱟᱢ ᱵᱟᱰᱟᱭ, ᱦᱟᱹᱞᱩ ᱦᱟᱹᱞᱩ ᱫᱚᱠᱚ᱾ ᱚ, ᱟᱪᱪᱷᱟ, ᱯᱷᱳᱱ ᱨᱮ, ᱯᱷᱳᱱ ᱨᱮ᱾ ᱯᱷᱳᱱ ᱨᱮ᱾ ᱯᱷᱳᱱ ᱨᱮ, ᱦᱟᱹᱞᱩ, ᱪᱮᱫ ᱮᱢ ᱡᱚᱢ ᱠᱮᱜᱼᱟ, ᱪᱮᱫ ᱫᱚ ᱵᱟᱝ, ᱟᱹᱰᱤ ᱪᱚᱨᱚᱠ ᱮᱢ ᱧᱮᱞᱚᱜ ᱠᱟᱱᱟ, ᱰᱟᱨᱞᱤᱝ, ᱪᱚᱜ ᱟᱹᱧ ᱢᱮᱥᱮ᱾ ᱟᱫᱚ ᱫᱟᱨᱮ ᱫᱚ ᱵᱟᱭ ᱪᱚᱜᱟᱜ ᱠᱟᱱᱟ᱾ ᱱᱟᱛᱮ ᱫᱚ ᱤᱡ ᱫᱚ ᱦᱟᱸᱰᱮ ᱛᱷᱚᱨᱚ ᱵᱚᱠᱚ ᱪᱟᱵᱟ ᱟᱠᱟᱱᱟ, ᱱᱟᱛᱮ ᱫᱚᱭ ᱪᱚᱜᱟᱜ᱾ ᱪᱮᱫ ᱤᱧ ᱞᱟᱹᱭᱟ? ᱩᱱᱤ ᱨᱩᱵᱤ ᱫᱚ ᱢᱟᱥᱮ ᱵᱟᱢ ᱯᱟᱦᱟᱨ ᱞᱮᱫᱮᱭᱟ ᱵᱟᱨ ᱢᱮᱫ ᱚᱠᱟ ᱵᱟᱝ ᱧᱮᱞ ᱠᱟᱛᱷᱟ ᱚᱱᱟᱭ ᱧᱮᱞᱟ᱾ ᱦᱮᱸ᱾ ᱠᱷᱟᱹᱞᱤ ᱤᱱᱟᱹ ᱥᱩᱢᱩᱝ ᱫᱚ? ᱟᱨᱦᱚᱸ? ᱟᱨᱦᱚᱸ ᱟᱸᱡᱚᱢᱟ᱾ ᱢᱟᱥᱮ, ᱢᱟᱥᱮ ᱞᱟᱹᱭ ᱢᱮ᱾ ᱪᱟᱞᱟᱣᱮᱱ ᱧᱤᱫᱟᱹ ᱡᱟᱛᱨᱟ ᱧᱮᱞᱤᱧ ᱥᱮᱱ ᱞᱮᱱᱟ᱾ ᱟᱪᱪᱷᱟ, ᱚᱠᱟᱨᱮ? ᱠᱩᱢᱟᱹᱝ ᱛᱟᱠᱚ ᱚᱲᱟᱜ᱾ ᱠᱩᱢᱟᱹᱝ? ᱤᱧ ᱫᱚ ᱪᱤᱠᱟᱹᱧ ᱴᱷᱤᱠᱟᱹᱭᱟ ᱛᱟᱢᱟ ᱠᱩᱢᱟᱹᱝ? ᱵᱷᱩᱛ ᱯᱟᱛᱟ, ᱵᱷᱩᱛ ᱯᱟᱛᱟ᱾ ᱵᱷᱩᱛ ᱠᱚ ᱡᱟᱛᱨᱟᱭᱟ? ᱛᱷᱤᱨᱚᱜ ᱢᱮᱥᱮ ᱜᱚᱲᱚᱢ᱾ ᱟᱫᱚ? ᱵᱷᱩᱛ ᱫᱚ ᱵᱟᱝᱟ᱾ ᱟᱫᱚ? ᱵᱷᱩᱛ ᱯᱟᱫᱟ᱾ ᱟᱹᱛᱩ ᱧᱩᱛᱩᱢ? ᱦᱳᱭ, ᱦᱳᱭ, ᱡᱟᱭᱜᱟ ᱨᱮᱱᱟᱜ ᱧᱩᱛᱩᱢ, ᱦᱮᱸ᱾ ᱱᱚᱸᱰᱮ ᱠᱚ ᱡᱟᱛᱨᱟ, ᱥᱳᱱᱟᱢᱩᱱᱤ ᱚᱯᱮᱨᱟ᱾ ᱥᱳᱱᱟᱢᱩᱱᱤ? ᱟᱪᱪᱷᱟ, ᱪᱮᱫ? ᱯᱚᱛᱚᱵ ᱛᱟᱦᱮᱸ ᱠᱟᱱ ᱛᱟᱭᱟ, ᱦᱮᱸ᱾ ᱵᱚᱸᱜᱟ ᱠᱩᱲᱤ ᱠᱚ ᱱᱤᱞᱟᱹᱢᱮ ᱠᱟᱱ, ᱦᱮᱸ᱾ ᱫᱩᱞᱟᱹᱲ ᱫᱚᱨᱵᱟᱨ ᱨᱮ᱾ ᱟᱪᱪᱷᱟ, ᱱᱤᱞᱟᱹᱢ ᱠᱮᱫᱮᱭᱟ ᱠᱚ? ᱟᱫᱚ ᱵᱟᱝ ᱟᱹᱜᱩ ᱛᱚᱨᱟ ᱞᱮᱫᱮᱭᱟ? ᱪᱮᱫ ᱤᱧ ᱞᱟᱹᱭᱟ? ᱮ ᱜᱚᱲᱚᱢ, ᱡᱟᱛᱨᱟ ᱵᱩᱦᱤ ᱚᱱᱟ ᱫᱚ, ᱡᱟᱛᱨᱟ ᱯᱚᱛᱚᱵ᱾ ᱚ ᱦᱚᱸ᱾ ᱟᱠᱚ ᱠᱚ ᱱᱤᱞᱟᱹᱢ ᱠᱮᱫᱮᱭᱟ, ᱟᱠᱚ ᱠᱚ ᱦᱟᱛᱟᱣ ᱠᱮᱫᱮᱭᱟ᱾ ᱚᱱᱟ ᱥᱟᱞᱟᱜ ᱫᱚ ᱤᱧᱟᱹᱜ ᱥᱚᱢᱯᱚᱨᱠ ᱫᱚ ᱵᱟᱹᱱᱩᱜᱼᱟ, ᱵᱩᱡᱷᱟᱹᱣ᱾ ᱢᱮᱱᱫᱚ ᱤᱧᱟᱹᱜ ᱞᱟᱹᱭ ᱠᱟᱛᱷᱟ ᱟᱸᱡᱚᱢ ᱢᱮ, ᱪᱮᱫ ᱪᱤᱠᱟᱹ ᱠᱟᱱᱟ, ᱦᱮᱸ᱾ ᱪᱮᱫ ᱵᱟᱝ ᱧᱮᱞ ᱠᱟᱛᱷᱟᱧ ᱧᱮᱞ ᱠᱮᱫ᱾ ᱟᱪᱪᱷᱟ, ᱪᱮᱫ? ᱥᱮᱛᱟᱜ ᱮᱱᱟ᱾ ᱦᱮᱸ᱾ ᱠᱩᱢᱟᱹᱝ ᱛᱟᱠᱚ ᱚᱲᱟᱜ ᱤᱧ ᱥᱮᱱ ᱮᱱᱟ᱾ ᱦᱮᱸ᱾ ᱡᱟᱹᱯᱤᱫ ᱠᱮᱫ ᱤᱧ ᱡᱚᱢ ᱠᱟᱛᱮ᱾ ᱦᱮᱸ᱾ ᱮᱵᱷᱮᱱ ᱱᱤᱧ ᱛᱟᱨᱟᱥᱤᱧ᱾ ᱦᱮᱸ᱾ ᱛᱤᱠᱤᱱ, ᱛᱤᱠᱤᱱ᱾ ᱟᱫᱚᱢ ᱦᱮᱡ ᱮᱱᱟ ᱚᱲᱟᱜ ᱛᱮ? ᱟᱫᱚ ᱚᱲᱟᱜ ᱤᱧ ᱦᱤᱡᱩᱜ ᱠᱟᱱ ᱛᱟᱦᱮᱸᱫ᱾ ᱚᱱᱮ ᱡᱮ ᱦᱚᱨ ᱨᱮ ᱚᱠᱟ ᱵᱟᱝ ᱧᱮᱞ ᱠᱟᱛᱷᱟᱧ ᱧᱮᱞ ᱠᱮᱫ᱾ ᱵᱟᱝ ᱧᱮᱞ ᱠᱟᱛᱷᱟᱢ ᱧᱮᱞ? ᱡᱟᱛᱨᱟ ᱢᱩᱪᱟᱹᱫ ᱟᱠᱟᱱᱟ ᱥᱮᱛᱟᱜ᱾ ᱦᱮᱸ᱾ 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 ᱛᱤᱠᱤᱱ ᱛᱟᱨᱟᱥᱤᱧ, ᱦᱮᱸ᱾ ᱢᱤᱫᱴᱟᱝ ᱠᱚᱲᱟ ᱟᱨ ᱠᱩᱲᱤ, ᱦᱮᱸ᱾ ᱛᱟᱞᱟ ᱦᱚᱨ ᱨᱮᱠᱤᱱ ᱜᱚᱯᱚᱦᱚᱲᱚᱜ ᱠᱟᱱᱟ᱾ ᱠᱩᱲᱤ ᱦᱟᱱᱛᱮ ᱢᱤᱫ ᱫᱷᱟᱣ ᱮ ᱜᱚᱦᱚᱲ ᱤᱫᱤᱭᱮ ᱠᱟᱱᱟ, ᱠᱚᱲᱟ ᱢᱤᱫ ᱫᱷᱟᱣ ᱱᱟᱛᱮ ᱠᱚ ᱜᱚᱦᱚᱲ ᱤᱫᱤᱭᱮ ᱠᱟᱱᱟ᱾ ᱚ ᱦᱚᱸ᱾ ᱪᱮᱫ ᱠᱷᱟᱹᱛᱤᱨ? ᱠᱩᱲᱤ ᱞᱟᱹᱭᱮᱫ ᱟᱭ, "ᱤᱫᱤᱧ ᱢᱮ, ᱤᱫᱤᱧ ᱢᱮ, ᱟᱯᱮ ᱚᱲᱟᱜ ᱛᱮ ᱤᱫᱤᱧ ᱢᱮ, ᱤᱧ ᱫᱩᱧ ᱚᱰᱚᱠ ᱦᱮᱡ ᱟᱠᱟᱱᱟ, ᱤᱧ ᱫᱚ ᱟᱢ ᱴᱷᱮᱱᱤᱧ ᱡᱟᱶᱟᱭᱚᱜ ᱠᱟᱱᱟ᱾" ᱦᱮᱸ᱾ ᱪᱮᱫᱟᱜ ᱥᱮ ᱦᱚᱞᱟ ᱢᱤᱫ ᱛᱮ ᱡᱟᱛᱨᱟ ᱞᱟᱝ ᱧᱮᱞ ᱠᱟᱜᱼᱟ᱾ ᱟᱫᱚ ᱠᱚᱲᱟ ᱪᱮᱫ ᱮ ᱞᱟᱹᱭᱟ? ᱠᱚᱲᱟᱭ ᱞᱟᱹᱭᱮᱫᱼᱟ, "ᱵᱟᱹᱧ ᱤᱫᱤ ᱢᱮᱭᱟ, ᱵᱟᱹᱧ ᱤᱫᱤ ᱢᱮᱭᱟ, ᱟᱞᱮ ᱚᱲᱟᱜ ᱨᱮᱠᱚ ᱫᱟᱞᱤᱧᱟ᱾ ᱦᱮᱸ᱾ ᱯᱟᱹᱛᱭᱟᱹᱜ ᱠᱟᱹᱱᱟᱹᱧ ᱡᱟᱛᱨᱟᱧ ᱴᱤᱠᱚᱴ ᱠᱟᱣᱟᱫ ᱢᱮᱭᱟ, ᱦᱮᱸ, ᱦᱮᱸ᱾ ᱢᱮᱱᱠᱷᱟᱱ ᱵᱟᱹᱧ ᱤᱫᱤ ᱫᱟᱲᱮᱭᱟᱢᱟ᱾" ᱵᱩᱡᱷᱟᱹᱣ? ᱚᱱᱟ ᱠᱷᱟᱹᱛᱤᱨ ᱠᱤᱱ ᱜᱚᱯᱚᱦᱚᱲᱚᱜ ᱠᱟᱱᱟ᱾ ᱚ, ᱟᱪᱪᱷᱟ᱾ ᱡᱟᱛᱨᱟ ᱢᱟ ᱪᱟᱵᱟᱭᱮᱱᱟ ᱥᱮᱛᱟᱜ ᱨᱮ, ᱟᱹᱵᱤᱱ ᱫᱚ ᱚᱲᱟᱜ ᱫᱚ ᱱᱤᱛᱚᱜ ᱫᱷᱟᱹᱵᱤᱡ ᱵᱟᱹᱵᱤᱱ ᱥᱮᱱ ᱟᱠᱟᱱᱟ, ᱠᱷᱟᱹᱞᱤ ᱜᱚᱯᱚᱦᱚᱲ ᱨᱮᱜᱮ ᱫᱤᱱ ᱫᱚ ᱪᱟᱞᱟᱜ ᱠᱟᱱ ᱛᱟᱵᱮᱱᱟ᱾ ᱵᱟᱝ ᱧᱮᱞ ᱠᱟᱛᱮᱧ ᱧᱮᱞ ᱮᱱᱟ, ᱚᱱᱟ ᱧᱮᱞ ᱠᱟᱛᱮ ᱦᱮᱡ ᱠᱟᱛᱮ ᱵᱚᱦᱚᱜ ᱠᱚ ᱯᱮ ᱫᱷᱟᱣ ᱜᱟᱱᱤᱧ ᱠᱚᱴᱮᱡ ᱠᱮᱜᱼᱟ ᱠᱟᱸᱛ ᱨᱮ᱾ ᱦᱮᱸ᱾ ᱨᱟᱹᱜᱤ ᱛᱮ᱾ ᱵᱟᱝ ᱯᱚᱥᱟᱜ ᱞᱮᱱ ᱛᱟᱢᱟ? ᱵᱟᱝ ᱯᱚᱥᱟᱜ ᱞᱮᱱᱟ ᱡᱟᱦᱟᱸ᱾ ᱚᱱᱟ ᱠᱟᱛᱷᱟ ᱢᱟ ᱪᱮᱫ ᱮᱢ ᱞᱟᱹᱭᱮᱜᱼᱟ ᱜᱚᱲᱚᱢ? ᱦᱮᱸ᱾ ᱤᱧᱤᱧ ᱞᱟᱹᱭᱟᱢᱟ ᱡᱩᱫᱤ ᱱᱚᱰᱮ ᱜᱮᱢ ᱯᱷᱤᱴ ᱩᱛᱟᱹᱨᱚᱜᱼᱟ᱾ ᱪᱮᱫ ᱮᱢ ᱞᱟᱹᱭ ᱠᱮᱜᱼᱟ ᱜᱚᱲᱚᱢ? ᱯᱷᱤᱴ ᱩᱛᱟᱹᱨᱚᱜᱼᱟ? ᱯᱷᱤᱴ ᱩᱛᱟᱹᱨᱚᱜ ᱟᱢ᱾ ᱯᱩᱨᱟᱹᱧ ᱯᱷᱤᱴᱚᱜᱼᱟ? ᱦᱮᱸ᱾ ᱦᱮᱸ? ᱟᱨ ᱵᱟᱝ ᱪᱮᱛᱟ? ᱵᱟᱝᱟ, ᱵᱟᱹᱧ ᱯᱷᱤᱴᱚᱜᱼᱟ᱾ ᱵᱟᱝ ᱯᱷᱤᱴᱚᱜᱼᱟ? ᱯᱷᱤᱴᱚᱜᱼᱟ᱾ ᱵᱟᱝᱟ, ᱵᱟᱹᱧ ᱯᱷᱤᱴᱚᱜᱼᱟ᱾ ᱢᱟ ᱞᱟᱹᱭ ᱢᱮ᱾ ᱡᱩᱫᱤᱢ ᱯᱷᱤᱴᱚᱜ ᱠᱷᱟᱱ? ᱵᱟᱝᱟ ᱜᱚᱲᱚᱢ, ᱵᱟᱹᱧ ᱯᱷᱤᱴᱚᱜ ᱜᱮᱭᱟ᱾ ᱤᱧ ᱫᱚ ᱦᱟᱸᱜ ᱵᱟᱹᱧ ᱪᱮᱛᱟ ᱫᱟᱲᱮᱭᱟᱢᱟ᱾ ᱟᱪᱪᱷᱟ, ᱴᱷᱤᱠ ᱜᱮᱭᱟ, ᱴᱷᱤᱠ᱾ ᱞᱟᱹᱭᱟᱢᱟᱹᱧ ᱛᱚ? ᱦᱮᱸ᱾ ᱮ ᱜᱚᱲᱚᱢ, ᱵᱟᱲᱟᱭᱟᱢ? ᱟᱞᱮ ᱴᱚᱞᱟ ᱨᱮᱱ ᱵᱤᱲᱜᱤ? ᱵᱤᱲᱜᱤ, ᱵᱤᱲᱜᱤ᱾ ᱵᱤᱲᱜᱤ ᱟᱪᱪᱷᱟ, ᱧᱮᱞ ᱠᱟᱫᱮ ᱜᱮ? ᱩᱱᱤ ᱵᱟᱞᱮ ᱜᱤᱫᱽᱨᱟᱹ? ᱵᱟᱞᱮ ᱜᱤᱫᱽᱨᱟᱹ ᱫᱚ ᱵᱟᱝᱟ, ᱯᱚᱧᱪᱚᱢ ᱠᱞᱟᱥ ᱨᱮ ᱚᱞᱚᱜ ᱠᱟᱱ ᱫᱚᱭ᱾ ᱩᱱᱤ ᱢᱟ ᱱᱚᱝᱠᱟᱧ ᱦᱚᱵᱚᱨ ᱞᱮᱫᱮᱭᱟ᱾ ᱦᱚᱸ, ᱚᱱᱟ ᱫᱚ ᱜᱤᱫᱽᱨᱟᱹ ᱨᱮ᱾ ᱚ, ᱜᱤᱫᱽᱨᱟᱹ ᱨᱮ᱾ ᱵᱮᱠᱮᱞ, ᱵᱮᱠᱮᱞ᱾ ᱱᱤᱛᱚᱜ ᱯᱚᱧᱪᱚᱢ ᱠᱞᱟᱥ᱾ ᱱᱤᱛᱚᱜ ᱯᱚᱧᱪᱚᱢ ᱠᱞᱟᱥ ᱦᱩᱭᱮᱱ ᱛᱟᱭᱟ᱾ ᱦᱚᱸ, ᱜᱤᱫᱽᱨᱟᱹ ᱧᱚᱜ ᱜᱮ, ᱦᱮᱸ᱾ ᱩᱱᱤ ᱛᱟᱞᱟᱝ ᱪᱷᱟᱹᱛᱤᱠ ᱠᱚᱲᱟ ᱨᱮ ᱟᱺᱜᱤᱨ ᱠᱟᱜ ᱢᱮᱭᱟ᱾ ᱛᱤᱥ? ᱦᱚᱞᱟ ᱜᱮ᱾ Oh no! ᱪᱮᱞᱮ? ᱪᱮᱞᱮ, ᱤᱧᱤᱧ ᱞᱟᱹᱭᱮᱜᱼᱟ, ᱟᱢ ᱫᱚᱢ ᱯᱷᱤᱴᱩᱜᱼᱟ ᱜᱚᱲᱚᱢ, ᱟᱞᱚᱢ ᱟᱸᱡᱚᱢᱟ ᱤᱧᱟᱹᱜ ᱠᱟᱛᱷᱟ ᱠᱚᱫᱚ᱾ ᱚᱱᱟ ᱵᱟᱢ ᱟᱸᱡᱚᱢᱟ, ᱪᱮᱫ ᱤᱧ ᱪᱤᱠᱟᱹ ᱢᱮᱭᱟ ᱢᱟᱥᱮ? ᱮ ᱜᱚᱲᱚᱢ, ᱜᱚᱲᱚᱢ, ᱪᱮᱞᱮ? ᱞᱟᱹᱭᱮᱫ ᱛᱟᱦᱮᱸ ᱥᱮ ᱟᱞᱚᱢ ᱟᱸᱡᱚᱢᱟ ᱜᱚᱲᱚᱢ, ᱯᱷᱤᱴᱩᱜ ᱟᱢ ᱟᱢ ᱫᱚ᱾ ᱵᱟᱝ, ᱵᱮᱥ ᱨᱩᱣᱟᱹᱲ ᱮᱱᱟ ᱥᱮ? ᱵᱮᱥ ᱮᱱᱟᱢ᱾ ᱦᱮᱸ, ᱢᱟᱱᱮ ᱯᱩᱭᱞᱩ ᱩᱱᱟᱹᱜ ᱡᱷᱟᱴᱠᱟ ᱵᱟᱹᱧ ᱵᱩᱡᱷᱟᱹᱣ ᱞᱮᱫᱼᱟ᱾ ᱦᱮᱸ᱾ ᱫᱚᱥᱟᱨ ᱫᱷᱟᱣ ᱨᱮᱫᱚ ᱯᱩᱨᱟᱹ ᱡᱷᱟᱴᱠᱟᱧ ᱵᱩᱡᱷᱟᱹᱣ ᱠᱮᱫ ᱛᱮᱧ ᱜᱩᱲᱫᱟᱹᱣ ᱩᱛᱟᱹᱨ ᱮᱱᱟ᱾ ᱟᱪᱪᱷᱟ, ᱟᱪᱪᱷᱟ᱾ ᱵᱩᱡᱷᱟᱹᱣ? ᱵᱷᱤᱲᱜᱤ ᱡᱟᱶᱟᱭᱮᱱᱟ᱾ ᱟᱨ ᱵᱟ ᱪᱮᱛᱟᱱ ᱪᱷᱟᱹᱛᱤᱠ ᱠᱚᱲᱟ ᱨᱮ᱾ ᱟᱨ ᱦᱚᱸ, ᱯᱟᱹᱛᱭᱟᱹᱜ ᱠᱟᱹᱱᱟᱹᱧ, ᱧᱮᱞ ᱡᱚᱝ ᱱᱟᱥᱮᱱᱟᱜ ᱮ ᱪᱚᱨᱚᱠᱮ ᱛᱟᱦᱮᱸ ᱠᱟᱱᱟ᱾ ᱮᱥᱮᱞ ᱢᱟᱨᱥᱟᱞ ᱠᱩᱲᱤ᱾ ᱢᱮᱱᱠᱷᱟᱱ ᱯᱚᱧᱪᱚᱢ ᱠᱞᱟᱥ ᱫᱚ ᱟᱨ ᱥᱩᱫᱷᱩ ᱜᱤᱫᱽᱨᱟᱹ ᱫᱚ᱾ ᱜᱤᱫᱽᱨᱟᱹ ᱵᱟ ᱪᱮᱛᱟ, ᱚᱱᱮ ᱞᱟᱝ ᱧᱮᱞ ᱦᱟᱨᱟ ᱟᱠᱟᱫᱮ᱾ ᱜᱚᱲᱚᱢ, ᱪᱮᱫ ᱤᱧ ᱞᱟᱹᱭᱟ ᱢᱟᱥᱮ, ᱱᱚᱜᱼᱚᱭ ᱯᱟᱨᱟ, ᱡᱩᱜᱽ ᱱᱚᱜᱼᱚᱭ ᱚᱠᱟᱨᱮ ᱥᱮᱴᱮᱨ ᱡᱩᱜᱽ ᱮᱱᱟ? ᱚᱠᱟᱨᱮ ᱥᱮᱴᱮᱨ ᱮᱱᱟ? ᱡᱩᱜᱽ ᱚᱠᱟᱨᱮ ᱥᱮᱴᱮᱨ ᱮᱱᱟ? ᱢᱩᱥᱞᱟᱹ ᱠᱚᱲᱟ ᱥᱟᱞᱟᱜ ᱥᱟᱱᱛᱟᱲ ᱠᱩᱲᱤ ᱠᱚ ᱟᱺᱜᱤᱨᱚᱜ ᱠᱟᱱᱟ᱾ ᱦᱮᱸ? ᱪᱷᱟᱹᱛᱤᱠ ᱠᱚᱲᱟ ᱥᱟᱞᱟᱜ ᱟᱵᱚ ᱥᱟᱱᱛᱟᱲ ᱠᱩᱲᱤ ᱠᱚ ᱟᱺᱜᱤᱨᱚᱜ ᱠᱟᱱᱟ᱾ ᱦᱮᱸ? ᱟᱵᱚ ᱥᱟᱱᱛᱟᱲ ᱠᱚᱲᱟ, ᱦᱮᱸ, ᱵᱟᱵᱲᱮ ᱠᱩᱲᱤ ᱠᱚ ᱟᱹᱜᱩᱭᱮᱫ ᱠᱚᱣᱟ᱾ ᱦᱮᱸ? ᱠᱚᱞᱮᱡᱽ ᱧᱩᱛᱩᱢ ᱛᱮ ᱚᱠᱟ ᱰᱟᱹᱦᱤ, ᱚᱠᱟ ᱵᱤᱨ ᱨᱮ, ᱚᱠᱟ ᱚᱸᱰᱮ ᱠᱚ ᱠᱚᱞᱮᱡᱮᱜᱼᱟ, ᱚᱠᱟ ᱡᱟᱛᱨᱟ ᱴᱟᱺᱰᱤ᱾ ᱦᱮᱸ? ᱡᱟᱛᱨᱟ ᱧᱮᱞ ᱞᱟᱹᱭ ᱟᱛᱮᱫ ᱛᱤᱠᱤᱱ ᱛᱟᱨᱟᱥᱤᱧ ᱧᱤᱫᱟᱹ ᱫᱷᱟᱹᱵᱤᱡ ᱦᱟᱱᱟ ᱛᱟᱞᱟ ᱦᱚᱨ ᱨᱮᱠᱚ ᱜᱚᱦᱚᱲ ᱜᱚᱯᱚᱦᱚᱲᱚᱜ᱾ ᱟᱨ ᱵᱟ ᱪᱮᱛᱟ? ᱯᱷᱳᱱ ᱚᱠᱟ ᱠᱷᱚᱡ ᱦᱮᱡ ᱮᱱᱟ? ᱦᱟᱹᱞᱩ ᱦᱟᱹᱞᱩ ᱛᱮᱜᱮ ᱦᱟᱸᱰᱮᱢ ᱤᱛᱩᱫ ᱥᱤᱸᱫᱩᱨᱟᱭ ᱠᱟᱱᱟ ᱯᱷᱳᱱ ᱛᱮᱜᱮ᱾ ᱦᱮᱸ᱾ ᱦᱟᱸᱰᱮ ᱫᱚ ᱤᱡ ᱨᱮᱢ ᱛᱷᱚᱨᱯᱮ ᱪᱟᱵᱟᱭᱮᱱᱟ, ᱚᱱᱟ ᱫᱚ ᱢᱟᱞᱩᱢ ᱜᱮ ᱵᱟᱹᱱᱩᱜ᱾ ᱦᱮᱸ? ᱦᱮᱸ᱾ ᱪᱮᱫ ᱮᱢ ᱞᱟᱹᱭᱟ? ᱱᱚᱣᱟ ᱢᱮᱫ ᱡᱟᱦᱟᱸ ᱵᱟᱝ ᱧᱮᱞ ᱠᱟᱛᱷᱟ, ᱧᱮᱞ ᱡᱚᱝᱟᱜ ᱠᱟᱱᱟᱭ᱾ ᱪᱮᱫᱟᱜ ᱥᱮ ᱡᱩᱜᱽ ᱥᱟᱞᱟᱜ ᱛᱮ ᱢᱟᱹᱱᱢᱤ ᱵᱚ ᱵᱚᱫᱚᱞ ᱟᱠᱟᱱᱟ᱾